ᱛᱮᱦᱮᱧ ᱫᱚ ᱯᱨᱤᱯᱳᱡᱤᱥᱚᱱ ᱨᱮᱭᱟᱜ ᱜᱮ ᱵᱟᱭ ᱟᱨ ᱣᱤᱛᱷ ᱤᱫᱤ ᱠᱟᱛᱮ ᱪᱟᱨᱪᱟᱭ ᱦᱩᱭᱩᱜᱼᱟ᱾ ᱛᱚ ᱚᱱᱟᱜᱮ ᱚᱠᱟ ᱴᱷᱮᱱ ᱥᱮ ᱚᱠᱟ ᱞᱮᱠᱟ ᱵᱮᱣᱦᱟᱨᱚᱜᱼᱟ, ᱚᱱᱟᱜᱮ ᱱᱚᱰᱮ ᱪᱟᱨᱪᱟᱭ ᱦᱩᱭᱩᱜ ᱠᱟᱱᱟ᱾ ᱛᱚ ᱱᱚᱰᱮ ᱥᱮᱱᱴᱮᱱᱥ ᱚᱞ ᱦᱩᱭ ᱠᱟᱱᱟ, ᱢᱤᱫ ᱨᱮᱫᱚ "Gitanjali was composed by Rabindranath", ᱢᱮᱱᱮᱫ ᱜᱤᱛᱟᱧᱡᱚᱞᱤ ᱨᱚᱵᱤᱱᱫᱨᱚᱱᱟᱛᱷᱮ ᱚᱞ ᱞᱮᱫᱟ᱾ ᱟᱫᱚ ᱱᱚᱰᱮ ᱡᱩᱫᱤ ᱢᱮᱱᱮᱫ ᱵᱚᱱ ᱯᱟᱸᱡᱟᱭ ᱠᱷᱟᱱ, ᱪᱮᱫ ᱜᱤᱛᱟᱧᱡᱚᱞᱤ ᱫᱚ ᱜᱤᱛᱟᱧᱡᱚᱞᱤ ᱜᱮ, ᱱᱚᱰᱮ ᱨᱚᱵᱤᱱᱫᱨᱚᱱᱟᱛᱷ, ᱱᱚᱰᱮ ᱨᱚᱵᱤᱱᱫᱨᱚᱱᱟᱛᱷ᱾ ᱟᱫᱚ ᱱᱚᱜᱼᱚᱭ ᱛᱮ, ᱨᱚᱵᱤᱱᱫᱨᱚᱱᱟᱛᱷ ᱛᱮ, ᱚᱱᱟᱛᱮ ᱱᱚᱣᱟ ᱵᱟᱭ ᱢᱮᱥᱟ ᱦᱩᱭᱩᱜ ᱠᱟᱱᱟ᱾ ᱟᱨ ᱱᱚᱰᱮ ᱣᱟᱡᱽ ᱟᱨ ᱠᱚᱢᱯᱳᱡᱽ ᱛᱮ ᱚᱞ ᱞᱮᱫᱟ ᱢᱮᱱᱮᱫ ᱵᱩᱡᱷᱟᱹᱜ ᱠᱟᱱᱟ᱾ ᱟᱫᱚ ᱱᱚᱰᱮ ᱛᱟᱦᱞᱮ ᱯᱨᱤᱯᱳᱡᱤᱥᱚᱱ ᱫᱚ ᱚᱠᱟᱴᱟᱜ? ᱢᱮᱱᱮᱫ ᱱᱚᱰᱮ ᱫᱚ ᱵᱟᱭ ᱜᱮ ᱯᱨᱤᱯᱳᱡᱤᱥᱚᱱ ᱠᱟᱱᱟ᱾ ᱟᱫᱚ ᱱᱚᱜᱼᱚ ᱱᱚᱰᱮ ᱵᱟᱭ ᱪᱮᱫᱟᱜ ᱱᱚᱰᱮ ᱵᱮᱣᱦᱟᱨ ᱦᱩᱭ ᱟᱠᱟᱱᱟ? ᱵᱟᱭ ᱫᱚ ᱱᱚᱣᱟ ᱦᱚᱛᱮᱡ ᱛᱮᱜᱮ ᱵᱮᱣᱦᱟᱨ ᱦᱩᱭ ᱟᱠᱟᱱᱟ, ᱱᱚᱰᱮ ᱫᱚ ᱡᱮᱦᱮᱛᱩ ᱢᱤᱫᱴᱟᱝ ᱧᱩᱛᱩᱢᱟᱱᱤᱡ ᱦᱚᱲ ᱨᱚᱵᱤᱱᱫᱨᱚᱱᱟᱛᱷ, ᱨᱚᱵᱤᱱᱫᱨᱚᱱᱟᱛᱷ ᱟᱡ ᱱᱤᱡᱮ ᱜᱮ ᱱᱚᱰᱮ ᱫᱚᱭ ᱠᱟᱹᱢᱤ ᱠᱟᱱᱟ, ᱱᱚᱣᱟ ᱵᱩᱡᱷᱟᱹᱜ ᱠᱟᱱᱟ᱾ ᱢᱮᱱᱮᱫ ᱡᱟᱦᱟᱸᱭ ᱦᱚᱲ ᱜᱮ ᱱᱤᱡᱮᱭ ᱠᱟᱹᱢᱤᱭᱟ, ᱚᱱᱟ ᱠᱷᱮᱛᱨᱮ ᱨᱮᱫᱚ ᱚᱱᱟ ᱧᱩᱛᱩᱢ ᱞᱟᱦᱟᱨᱮ ᱵᱟᱭ ᱜᱮ ᱤᱭᱩᱡᱚᱜᱼᱟ ᱥᱮ ᱵᱮᱣᱦᱟᱨᱚᱜᱼᱟ᱾ ᱱᱚᱣᱟ ᱜᱮ ᱠᱟᱱᱟ ᱥᱮ ᱱᱚᱣᱟ ᱜᱮ ᱱᱤᱭᱚᱢ ᱠᱟᱱᱟ ᱱᱚᱣᱟ ᱯᱨᱤᱯᱳᱡᱤᱥᱚᱱ ᱵᱮᱣᱦᱟᱨ ᱨᱮᱭᱟᱜ᱾ 2 ᱱᱚᱢᱵᱚᱨ ᱨᱮ ᱢᱮᱱᱟᱜᱼᱟ, ᱥᱮ 2 ᱱᱚᱢᱵᱚᱨ ᱨᱮ, "The hunter killed the tiger with a gun", ᱢᱮᱱᱮᱫ ᱥᱤᱠᱟᱹᱨᱤᱭᱟᱹ ᱫᱚ ᱵᱟᱱᱫᱩᱠ ᱛᱮ ᱛᱟᱹᱨᱩᱵ ᱮ ᱜᱚᱡ ᱠᱮᱫᱮᱭᱟ᱾ ᱟᱫᱚ ᱱᱚᱰᱮ ᱫᱤ ᱦᱟᱱᱴᱟᱨ, ᱢᱮᱱᱮᱫ ᱱᱚᱰᱮ ᱥᱤᱠᱟᱹᱨᱤᱭᱟᱹ ᱫᱚ, ᱠᱤᱞᱰ ᱫᱤ ᱴᱟᱭᱜᱟᱨ, ᱱᱚᱰᱮ ᱛᱟᱹᱨᱩᱵ ᱮ ᱜᱚᱡ ᱠᱮᱫᱮᱭᱟ᱾ ᱱᱚᱣᱟ ᱠᱟᱱᱟ ᱱᱚᱣᱟ ᱨᱮᱭᱟᱜ ᱢᱮᱱᱮᱫ᱾ ᱟᱫᱚ ᱛᱟᱦᱞᱮ ᱪᱮᱫ ᱛᱮᱭ ᱜᱚᱡ ᱠᱮᱫᱮᱭᱟ? ᱣᱤᱛᱷ ᱮ ᱜᱟᱱ, ᱢᱮᱱᱮᱫ ᱵᱟᱱᱫᱩᱠ ᱛᱮ᱾ ᱱᱚᱜᱼᱚ ᱱᱚᱰᱮ ᱫᱚ ᱪᱮᱫ ᱯᱨᱤᱯᱳᱡᱤᱥᱚᱱ ᱵᱮᱣᱦᱟᱨ ᱦᱩᱭ ᱠᱟᱱᱟ ᱥᱮ ᱤᱭᱩᱡᱽ ᱦᱩᱭ ᱠᱟᱱᱟ? ᱱᱚᱜᱼᱚ ᱱᱚᱣᱟ ᱣᱤᱛᱷ᱾ ᱟᱫᱚ ᱪᱮᱫᱟᱜ ᱱᱚᱰᱮ ᱣᱤᱛᱷ ᱵᱮᱣᱦᱟᱨ ᱦᱩᱭᱱᱟ? ᱱᱚᱣᱟ ᱨᱮᱭᱟᱜ ᱢᱮᱱᱮᱫ ᱫᱚ ᱢᱤᱫᱴᱟᱝ ᱦᱚᱲ, ᱱᱚᱰᱮ ᱫᱚ ᱡᱟᱦᱟᱸᱭ ᱦᱚᱲ ᱫᱚ ᱥᱤᱠᱟᱹᱨᱤᱭᱟᱹ ᱢᱮᱱᱛᱮ ᱩᱯᱨᱩᱢ ᱢᱮᱱᱟᱜᱼᱟ, ᱛᱚ ᱢᱤᱫᱴᱟᱝ ᱦᱚᱲ ᱟᱡ ᱛᱮ ᱵᱟᱝ ᱠᱟᱹᱢᱤ ᱠᱟᱛᱮᱫ ᱮᱴᱟᱜ ᱡᱟᱦᱟᱱᱟᱜ ᱦᱟᱹᱛᱭᱟᱹᱨ ᱛᱮ ᱡᱩᱫᱤ ᱠᱟᱹᱢᱤ ᱚᱪᱚᱭᱟ, ᱮᱸᱰᱮᱠᱷᱟᱱ ᱱᱚᱰᱮ ᱵᱟᱭ ᱵᱟᱝ ᱠᱟᱛᱮ ᱣᱤᱛᱷ ᱤᱭᱩᱡᱚᱜᱼᱟ᱾ ᱚᱱᱟ ᱞᱮᱠᱟᱛᱮ ᱡᱮᱦᱮᱛᱩ ᱱᱩᱭ ᱛᱟᱹᱨᱩᱵ ᱫᱚ ᱱᱚᱣᱟ ᱵᱟᱱᱫᱩᱠ ᱛᱮ ᱛᱟᱹᱨᱩᱵ ᱮ ᱜᱚᱡ ᱠᱮᱫᱮᱭᱟ, ᱱᱚᱣᱟ ᱵᱩᱡᱷᱟᱹᱜ ᱠᱟᱱᱟ᱾ ᱛᱟᱦᱞᱮ ᱪᱮᱫ ᱛᱮᱭ ᱜᱚᱡ ᱠᱮᱫᱮᱭᱟ? ᱵᱟᱱᱫᱩᱠ ᱛᱮ᱾ ᱛᱟᱦᱞᱮ ᱱᱚᱰᱮ ᱱᱩᱭ ᱥᱤᱠᱟᱹᱨᱤᱭᱟᱹ ᱜᱚᱡᱮ ᱠᱟᱱᱟ, ᱴᱷᱤᱠ ᱠᱟᱛᱷᱟ, ᱢᱮᱱᱠᱷᱟᱱ ᱱᱚᱰᱮ ᱫᱚ ᱵᱟᱱᱫᱩᱠ ᱛᱮᱭ ᱜᱚᱡᱮ ᱠᱟᱱᱟ᱾ ᱟᱭᱟᱜ ᱛᱤ ᱛᱮᱜᱮ ᱡᱮ ᱞᱤᱸᱵᱚᱫ ᱜᱚᱡᱮ ᱠᱟᱱᱟᱭ ᱥᱮ ᱛᱟᱣᱟᱜ ᱜᱚᱡᱮ ᱠᱟᱱᱟᱭ, ᱱᱚᱝᱠᱟᱱᱟᱜ ᱠᱟᱛᱷᱟ ᱫᱚ ᱵᱟᱝ ᱵᱩᱡᱷᱟᱹᱜ ᱠᱟᱱᱟ᱾ ᱚᱱᱟ ᱞᱮᱠᱟᱛᱮ ᱱᱚᱰᱮ ᱫᱚ ᱣᱤᱛᱷ ᱯᱨᱤᱯᱳᱡᱤᱥᱚᱱ ᱵᱮᱣᱦᱟᱨᱚᱜ ᱠᱟᱱᱟ ᱥᱮ ᱤᱭᱩᱡᱚᱜ ᱠᱟᱱᱟ᱾ ᱛᱚ 3 ᱱᱟᱢᱵᱟᱨ ᱨᱮ ᱢᱮᱱᱟᱜᱼᱟ, We went to Puri by train, ᱢᱮᱱᱮᱫ ᱟᱞᱮ ᱨᱮᱞ ᱛᱮ ᱯᱩᱨᱤ ᱞᱮ ᱪᱟᱞᱟᱣ ᱞᱮᱱᱟ᱾ ᱛᱚ ᱱᱚᱰᱮ ᱨᱮᱞ ᱛᱮ ᱢᱮᱱᱮᱫ ᱵᱟᱭ ᱴᱨᱮᱱ, ᱩᱭ ᱢᱮᱱᱮᱫ ᱟᱞᱮ, ᱳᱭᱮᱱᱴ ᱴᱩ ᱯᱩᱨᱤ, ᱚᱠᱟ ᱯᱩᱨᱤ ᱞᱮ᱾ ᱟᱫᱚ ᱳᱭᱮᱱᱴ ᱨᱮᱭᱟᱜ ᱢᱮᱱᱮᱫ ᱫᱚ ᱦᱩᱭᱩᱜ ᱠᱟᱱᱟ ᱪᱟᱞᱟᱣ ᱞᱮᱱᱟ᱾ ᱱᱚᱣᱟ ᱳᱭᱮᱱᱴ ᱨᱮᱭᱟᱜ, ᱚᱠᱟ ᱞᱮ ᱪᱟᱞᱟᱣ ᱞᱮᱱᱟ? ᱯᱩᱨᱤ ᱞᱮ ᱪᱟᱞᱟᱣ ᱞᱮᱱᱟ, ᱴᱩ ᱯᱩᱨᱤ᱾ ᱱᱚᱜᱼᱚ ᱱᱚᱰᱮᱱᱟᱜ ᱠᱟᱛᱷᱟ ᱦᱩᱭᱩᱜ ᱠᱟᱱᱟ, ᱯᱩᱨᱤ ᱞᱮ ᱪᱟᱞᱟᱣ ᱞᱮᱱᱟ, ᱢᱮᱱᱮᱫ, ᱱᱚᱣᱟ ᱤᱝᱨᱮᱡᱤ ᱫᱚ ᱦᱩᱭᱩᱜ ᱠᱟᱱᱟ ᱳᱭᱮᱱᱴ᱾ ᱛᱚ ᱱᱚᱰᱮ ᱱᱚᱜᱼᱚᱭ ᱵᱟᱭ, ᱱᱚᱣᱟ ᱯᱨᱤᱯᱳᱡᱤᱥᱚᱱ ᱱᱚᱰᱮ ᱤᱭᱩᱡᱽ ᱟᱠᱟᱱᱟ᱾ ᱟᱫᱚ ᱛᱟᱦᱚᱞᱮ ᱪᱮᱫᱟᱜ ᱤᱭᱩᱡᱽ ᱟᱠᱟᱱᱟ ᱱᱚᱰᱮ ᱫᱚ ᱵᱟᱭ? ᱱᱚᱰᱮ ᱢᱟᱛᱚ ᱢᱮᱱᱮᱫ ᱡᱮ ᱦᱚᱲ ᱠᱚ ᱟᱠᱚ ᱛᱮᱠᱚ ᱠᱟᱹᱢᱤ ᱞᱮᱠᱷᱟᱱ ᱫᱚ ᱵᱟᱭ ᱦᱩᱭᱩᱜᱼᱟ᱾ ᱢᱮᱱᱠᱷᱟᱱ ᱱᱚᱰᱮ ᱪᱮᱫᱟᱜ ᱦᱚᱲ ᱵᱟᱠᱚ ᱠᱟᱹᱢᱤ ᱠᱟᱱ ᱨᱮᱦᱚᱸ ᱵᱟᱭ ᱱᱚᱰᱮ ᱤᱭᱩᱡᱽ ᱟᱠᱟᱱᱟ? ᱢᱮᱱᱮᱫ ᱱᱚᱰᱮ ᱱᱚᱣᱟ ᱜᱮ ᱵᱩᱡᱷᱟᱹᱜ ᱠᱟᱱᱟ, ᱡᱟᱦᱟᱸ ᱛᱮ ᱪᱟᱞᱟᱣ ᱞᱮᱱᱠᱷᱟᱱ, ᱢᱮᱱᱠᱷᱟᱱ ᱢᱤᱫ ᱡᱟᱭᱜᱟ ᱠᱷᱚᱱ ᱟᱨ ᱢᱤᱫ ᱡᱟᱭᱜᱟ ᱪᱟᱞᱟᱣ ᱞᱮᱱᱠᱷᱟᱱ, ᱩᱱ ᱚᱠᱛᱚ ᱫᱚ ᱡᱟᱦᱟᱸ ᱛᱮ ᱪᱟᱞᱟᱜ ᱦᱩᱭᱩᱜ ᱠᱟᱱᱟ, ᱚᱱᱟ ᱡᱩᱫᱤ ᱵᱩᱡᱷᱟᱹᱜᱼᱟ, ᱮᱸᱰᱮᱠᱷᱟᱱ ᱱᱚᱣᱟ ᱥᱮᱱᱴᱮᱱᱥ ᱨᱮ ᱥᱮ ᱟᱹᱭᱟᱹᱛ ᱨᱮ ᱢᱮᱱᱮᱫ, ᱵᱟᱰᱟᱭ ᱜᱮᱭᱟᱵᱚᱱ ᱯᱨᱤᱯᱳᱡᱤᱥᱚᱱ ᱫᱚ ᱚᱠᱟᱨᱮ ᱵᱟᱹᱭᱥᱟᱹᱜᱼᱟ, ᱵᱟᱰᱟᱭᱟᱵᱚᱱ ᱱᱟᱣᱩᱱ ᱨᱮᱭᱟᱜ ᱞᱟᱦᱟᱨᱮ ᱵᱟᱹᱭᱥᱟᱹᱜᱼᱟ᱾ ᱟᱫᱚ ᱱᱚᱰᱮ ᱧᱮᱞ ᱦᱩᱭᱩᱜ ᱠᱟᱱᱟ ᱴᱨᱮᱱ, ᱴᱨᱮᱱ ᱢᱤᱫᱴᱟᱝ ᱧᱩᱛᱩᱢ ᱵᱩᱡᱷᱟᱹᱜ ᱠᱟᱱᱟ᱾ ᱛᱚ ᱱᱟᱣᱩᱱ ᱥᱮ ᱯᱨᱚᱱᱟᱣᱩᱱ ᱨᱮᱭᱟᱜ ᱞᱟᱦᱟᱨᱮ ᱵᱟᱹᱭᱥᱟᱹᱜᱼᱟ, ᱚᱱᱟ ᱞᱮᱠᱟᱛᱮ ᱴᱨᱮᱱ ᱢᱤᱫᱴᱟᱝ ᱧᱩᱛᱩᱢ ᱥᱮ ᱧᱩᱛᱩᱢ ᱜᱮ ᱵᱩᱡᱷᱟᱹᱜ ᱠᱟᱱᱟ ᱴᱨᱮᱱ᱾ ᱛᱚ ᱚᱱᱟᱛᱮ ᱚᱱᱟ ᱞᱟᱦᱟᱨᱮ ᱱᱚᱣᱟ ᱵᱟᱭ ᱯᱨᱤᱯᱳᱡᱤᱥᱚᱱ ᱫᱚ ᱵᱟᱹᱭᱥᱟᱹᱣ ᱟᱠᱟᱱᱟ᱾ ᱛᱚ ᱱᱚᱜᱼᱚ ᱱᱚᱣᱟ ᱠᱟᱨᱚᱱ ᱛᱮᱜᱮ ᱱᱚᱰᱮ ᱫᱚ ᱵᱟᱭ ᱦᱩᱭᱩᱜ ᱠᱟᱱᱟ, ᱡᱮᱦᱮᱛᱩ ᱢᱤᱫ ᱡᱟᱭᱜᱟ ᱠᱷᱚᱱ ᱟᱨ ᱢᱤᱫ ᱡᱟᱭᱜᱟ ᱪᱟᱞᱟᱜ ᱦᱩᱭᱩᱜ ᱠᱟᱱᱟ᱾ ᱛᱚ ᱱᱚᱰᱮ 4 ᱱᱟᱢᱵᱟᱨ ᱨᱮ ᱢᱮᱱᱟᱜᱼᱟ, "The house stood by the river." ᱱᱚᱰᱮ ᱦᱚᱸ ᱵᱟᱭ ᱫᱚ ᱤᱭᱩᱡᱽ ᱦᱩᱭ ᱠᱟᱱᱟ᱾ ᱚᱠᱟ ᱞᱮᱠᱟᱨᱮ ᱱᱚᱣᱟ ᱵᱟᱭ ᱤᱭᱩᱡᱽ ᱦᱩᱭ ᱠᱟᱱᱟ? ᱱᱚᱣᱟ ᱡᱟᱦᱟᱸ ᱱᱚᱰᱮ ᱢᱮᱱᱮᱫ ᱵᱩᱡᱷᱟᱹᱜ ᱠᱟᱱᱟ ᱡᱮ ᱚᱲᱟᱜ ᱫᱚ, ᱫᱤ ᱦᱟᱣᱩᱥ, ᱚᱲᱟᱜ ᱫᱚ, ᱫᱤ ᱨᱤᱵᱷᱟᱨ, ᱢᱮᱱᱮᱫ ᱱᱚᱰᱮ ᱜᱟᱰᱟ ᱫᱷᱟᱨᱮ ᱨᱮ, ᱱᱚᱜᱼᱚ ᱱᱚᱣᱟ ᱜᱟᱰᱟ ᱫᱷᱟᱨᱮ ᱨᱮ ᱦᱚᱛᱮᱡ ᱛᱮ ᱱᱚᱜᱼᱚ ᱱᱚᱣᱟ ᱵᱟᱭ ᱯᱨᱤᱯᱳᱡᱤᱥᱚᱱ ᱫᱚ ᱤᱭᱩᱡᱽ ᱦᱩᱭ ᱠᱟᱱᱟ᱾ ᱟᱫᱚ ᱱᱚᱰᱮ ᱥᱴᱩᱰ ᱢᱮᱱᱮᱫ ᱱᱚᱰᱮ ᱛᱟᱦᱮᱸ ᱠᱟᱱᱟ᱾ ᱟᱫᱚ ᱱᱚᱜᱼᱚ ᱱᱚᱣᱟ ᱵᱟᱭ ᱪᱮᱫᱟᱜ ᱱᱚᱰᱮ ᱵᱩᱡᱷᱟᱹᱜ ᱠᱟᱱᱟ? ᱱᱚᱰᱮ ᱱᱚᱣᱟ ᱦᱚᱛᱮᱡ ᱛᱮ ᱵᱩᱡᱷᱟᱹᱜ ᱠᱟᱱᱟ, ᱨᱤᱵᱷᱟᱨ ᱫᱚ ᱢᱤᱫᱴᱟᱝ ᱜᱟᱰᱟ ᱨᱮᱭᱟᱜ ᱧᱩᱛᱩᱢ ᱠᱟᱱᱟ᱾ ᱟᱫᱚ ᱡᱟᱦᱟᱱᱟᱜ ᱜᱮ ᱢᱟᱨᱟᱝ ᱧᱚᱜ ᱟᱜ ᱴᱷᱟᱶ ᱨᱮᱭᱟᱜ ᱧᱩᱛᱩᱢ ᱡᱩᱫᱤ ᱦᱩᱭᱩᱜᱼᱟ, ᱚᱱᱟ ᱞᱟᱦᱟ ᱨᱮᱫᱚ ᱵᱟᱭ ᱜᱮ ᱦᱩᱭᱩᱜᱼᱟ᱾ ᱚᱸᱰᱮ ᱫᱚ ᱩᱭᱤᱛᱷ ᱫᱚ ᱵᱟᱝ ᱦᱩᱭᱩᱜᱼᱟ᱾ ᱚᱱᱟ ᱞᱮᱠᱟᱛᱮ ᱱᱚᱰᱮ ᱵᱟᱭ ᱯᱨᱤᱯᱳᱡᱤᱥᱚᱱ ᱤᱭᱩᱡᱽ ᱦᱩᱭ ᱠᱟᱱᱟ, ᱡᱮᱦᱮᱛᱩ ᱱᱚᱰᱮ ᱫᱚ ᱢᱤᱫᱴᱟᱝ ᱜᱟᱰᱟ ᱨᱮᱭᱟᱜ ᱧᱩᱛᱩᱢ ᱢᱮᱱᱟᱜᱼᱟ ᱥᱮ ᱜᱟᱰᱟ ᱫᱷᱟᱨᱮ ᱨᱮ ᱵᱩᱡᱷᱟᱹᱜ ᱠᱟᱱᱟ᱾ ᱟᱫᱚ ᱱᱚᱣᱟ ᱜᱟᱰᱟ ᱢᱮᱱᱫᱚ ᱨᱤᱵᱷᱟᱨ ᱫᱚ ᱢᱟᱨᱟᱝ ᱧᱚᱜ ᱡᱤᱱᱤᱥ ᱢᱮᱱᱛᱮᱜᱮ ᱵᱩᱡᱷᱟᱹᱜ ᱠᱟᱱᱟ᱾ ᱱᱚᱰᱮ 5 ᱱᱚᱢᱵᱚᱨ ᱨᱮ ᱪᱮᱫ ᱢᱮᱱᱟᱜᱼᱟ? ᱡᱮ Sumir cut his finger with a knife, ᱢᱮᱱᱮᱫ ᱥᱩᱢᱤᱨ ᱪᱷᱩᱨᱤ ᱛᱮ, ᱱᱚᱜᱼᱚ ᱱᱚᱰᱮ ᱮ ᱱᱟᱭᱤᱯᱷ ᱢᱮᱱᱮᱫ ᱪᱷᱩᱨᱤ ᱛᱮ, ᱦᱤᱡ ᱯᱷᱤᱝᱜᱟᱨ ᱢᱮᱱᱮᱫ ᱠᱟᱹᱴᱩᱵ ᱮ᱾ ᱱᱚᱰᱮ ᱦᱤᱡ ᱨᱮᱭᱟᱜ ᱫᱚ ᱟᱭᱟᱜ ᱠᱟᱛᱷᱟ, ᱱᱚᱣᱟ ᱦᱤᱡ ᱨᱮᱭᱟᱜ ᱢᱮᱱᱮᱫ ᱫᱚ ᱟᱭᱟᱜ ᱠᱟᱛᱷᱟ ᱵᱩᱡᱷᱟᱹᱜᱼᱟ, ᱢᱮᱱᱠᱷᱟᱱ ᱱᱚᱰᱮ ᱫᱚ ᱱᱚᱜᱼᱚᱭ ᱠᱟᱹᱴᱩᱵ ᱮ, ᱱᱚᱜᱼᱚ ᱱᱚᱣᱟ ᱮ ᱛᱮᱜᱮ ᱱᱚᱣᱟ ᱦᱤᱡ ᱨᱮᱭᱟᱜ ᱡᱟᱦᱟᱸ ᱥᱟᱱᱛᱟᱲᱤ ᱢᱮᱱᱮᱫ ᱫᱚ ᱵᱩᱡᱷᱟᱹᱣ ᱦᱚᱪᱚᱭᱮᱫᱟ, ᱡᱮ ᱠᱟᱹᱴᱩᱵ ᱮ ᱜᱮᱫ ᱟᱠᱟᱱᱟ᱾ ᱱᱚᱜᱼᱚᱭ ᱜᱮᱫ ᱢᱮᱱᱮᱫ ᱠᱟᱴ, ᱠᱟᱴ, ᱱᱚᱜᱼᱚ ᱱᱚᱣᱟ ᱠᱟᱴ ᱨᱮᱭᱟᱜ ᱜᱮ ᱦᱩᱭᱩᱜ ᱠᱟᱱᱟ ᱜᱮᱫ ᱟᱠᱟᱱᱟ, ᱱᱚᱜᱼᱚ ᱱᱚᱣᱟ ᱢᱮᱱᱮᱫ᱾ ᱟᱨ ᱱᱚᱜᱼᱚ ᱱᱚᱣᱟ ᱦᱤᱡ ᱯᱷᱤᱝᱜᱟᱨ ᱨᱮᱭᱟᱜ ᱢᱮᱱᱮᱫ ᱱᱚᱰᱮ ᱠᱟᱹᱴᱩᱵ ᱮ, ᱱᱚᱣᱟ ᱵᱚᱱ ᱵᱩᱡᱷᱟᱹᱣ ᱠᱮᱫᱟ᱾ ᱟᱨ ᱱᱚᱰᱮ ᱧᱩᱛᱩᱢ ᱨᱮᱭᱟᱜ ᱢᱟ ᱱᱚᱣᱟ ᱧᱩᱛᱩᱢ ᱜᱮ ᱦᱩᱭᱱᱟ ᱥᱚᱢᱤᱨ, ᱟᱨ ᱱᱚᱰᱮ ᱮ ᱱᱟᱭᱤᱯᱷ ᱨᱮᱭᱟᱜ ᱪᱷᱩᱨᱤ ᱛᱮ᱾ ᱛᱟᱦᱚᱞᱮ ᱱᱚᱰᱮ ᱯᱨᱤᱯᱳᱡᱤᱥᱚᱱ ᱫᱚ ᱚᱠᱟᱴᱟᱜ? ᱱᱚᱜᱼᱚ ᱱᱚᱣᱟ ᱩᱭᱤᱛᱷ᱾ ᱱᱚᱰᱮ ᱪᱮᱫᱟᱜ ᱩᱭᱤᱛᱷ ᱵᱟᱹᱭᱥᱟᱹᱣ ᱮᱱᱟ? ᱡᱮᱦᱮᱛᱩ ᱥᱩᱢᱤᱨ ᱢᱤᱫᱴᱟᱝ ᱪᱷᱩᱨᱤ ᱛᱮ ᱟᱭᱟᱜ ᱠᱟᱹᱴᱩᱵ ᱮ ᱜᱮᱫ ᱟᱠᱟᱱᱟ᱾ ᱱᱚᱰᱮ ᱫᱚ ᱪᱷᱩᱨᱤ ᱛᱮᱭ ᱜᱮᱫ ᱟᱠᱟᱱᱟ᱾ ᱟᱡ ᱛᱮᱜᱮ ᱡᱮ ᱡᱟᱦᱟᱱᱟᱜ ᱛᱮ, ᱢᱟᱱᱮ ᱟᱭᱟᱜ ᱛᱤ ᱛᱮ ᱥᱮ ᱡᱟᱸᱜᱟ ᱛᱮ ᱥᱮ ᱟᱡᱟᱜ ᱡᱤᱱᱤᱥ ᱛᱮᱜᱮᱭ ᱱᱚᱝᱠᱟᱣ ᱠᱟᱱᱟ᱾ ᱢᱮᱱᱫᱚ ᱪᱷᱩᱨᱤ ᱡᱩᱫᱤ ᱵᱚᱱ ᱢᱮᱱᱟ ᱟᱭᱟᱜ ᱠᱟᱱ ᱜᱮᱭᱟ, ᱠᱟᱱ ᱫᱚ ᱠᱟᱱᱟ, ᱮᱱᱛᱮ ᱨᱮᱦᱚᱸ ᱪᱷᱩᱨᱤ ᱢᱤᱫᱴᱟᱝ ᱮᱴᱟᱜ ᱡᱤᱱᱤᱥ ᱠᱟᱱᱟ, ᱚᱱᱟᱛᱮ ᱩᱱᱤ ᱠᱟᱹᱴᱩᱵ ᱮ ᱜᱮᱫ ᱟᱠᱟᱱᱟ᱾ ᱚᱱᱟ ᱦᱚᱛᱮᱡ ᱛᱮ ᱱᱚᱰᱮ ᱫᱚ ᱩᱭᱤᱛᱷ ᱤᱭᱩᱡᱚᱜ ᱠᱟᱱᱟ ᱥᱮ ᱵᱮᱣᱦᱟᱨᱚᱜ ᱠᱟᱱᱟ᱾ ᱟᱨ ᱢᱤᱫᱴᱟᱝ ᱱᱚᱰᱮ ᱵᱩᱡᱷᱟᱹᱣ ᱛᱮᱱᱟᱜ ᱫᱚ ᱱᱚᱣᱟ ᱠᱟᱱᱟ ᱡᱮ ᱡᱮᱦᱮᱛᱩ ᱪᱷᱩᱨᱤ ᱫᱚ ᱢᱤᱫᱴᱟᱝ ᱦᱩᱰᱤᱧ ᱡᱤᱱᱤᱥ ᱠᱟᱱᱟ, ᱱᱚᱰᱮ ᱫᱚ ᱡᱮᱢᱚᱱ ᱨᱤᱵᱷᱟᱨ ᱫᱚ ᱢᱟᱨᱟᱝ ᱡᱤᱱᱤᱥ ᱠᱟᱱᱟ, ᱱᱚᱰᱮ ᱫᱚ ᱪᱷᱩᱨᱤ ᱫᱚ ᱢᱤᱫᱴᱟᱝ ᱦᱩᱰᱤᱧ ᱡᱤᱱᱤᱥ ᱦᱚᱛᱮᱡ ᱛᱮᱜᱮ ᱱᱚᱰᱮ ᱫᱚ ᱩᱭᱤᱛᱷ ᱤᱭᱩᱡᱚᱜ ᱠᱟᱱᱟ ᱥᱮ ᱵᱮᱣᱦᱟᱨᱚᱜ ᱠᱟᱱᱟ᱾ ᱛᱚ ᱱᱚᱣᱟ ᱵᱷᱤᱰᱤᱭᱳ ᱧᱮᱞ ᱠᱟᱛᱮᱫ ᱥᱮ ᱟᱸᱡᱚᱢ ᱠᱟᱛᱮᱫ ᱵᱩᱡᱷᱟᱹᱣ ᱠᱮᱫ ᱜᱮᱭᱟ ᱯᱮ᱾ ᱢᱟ ᱛᱚᱵᱮ ᱟᱯᱮᱭᱟᱜ ᱵᱟᱰᱟᱭ ᱡᱚᱝ ᱛᱮᱱᱟᱜ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ, ᱟᱨ ᱟᱯᱮᱭᱟᱜ ᱠᱚᱢᱮᱱᱴ ᱨᱮᱭᱟᱜ ᱨᱤᱯᱞᱟᱭ ᱢᱮᱱᱮᱫ ᱛᱮᱞᱟ ᱮᱢ ᱨᱮᱭᱟᱜ ᱵᱷᱤᱰᱤᱭᱳ ᱠᱚ ᱥᱟᱯᱲᱟᱣ ᱦᱩᱭᱩᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾